ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG, PG, NET ᱥᱟᱱᱟᱢ ᱠᱚ ᱞᱟᱹᱜᱤᱫ ᱛᱮ ᱠᱟᱱᱟ᱾ ᱟᱥᱚᱜ ᱟᱹᱧ ᱱᱚᱣᱟ ᱵᱷᱤᱰᱤᱭᱳ ᱛᱟᱞᱟᱛᱮ ᱟᱯᱮ ᱦᱮᱞᱯ ᱦᱩᱭᱩᱜᱼᱟ᱾ ᱛᱚᱵᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱯᱟᱹᱨᱥᱤ ᱨᱮᱭᱟᱜ ᱱᱟᱜᱟᱢ ᱟᱢᱟᱜ ᱵᱩᱡᱽ ᱛᱮ ᱚᱞ ᱢᱮ᱾ ᱛᱮᱞᱟ, ᱱᱚᱣᱟ ᱫᱷᱟᱹᱨᱛᱤ ᱨᱮ ᱢᱟᱹᱱᱢᱤ ᱥᱟᱶᱛᱮ ᱟᱹᱰᱤ ᱞᱮᱠᱟᱱ ᱡᱤᱵᱽᱼᱡᱤᱭᱟᱹᱞᱤ ᱦᱚᱸᱠᱚ ᱥᱤᱨᱡᱟᱹᱣ ᱟᱠᱟᱱᱟ᱾ ᱥᱤᱨᱡᱟᱹᱣ ᱟᱠᱟᱱ ᱠᱷᱚᱱ ᱜᱮ ᱟᱲᱟᱝ ᱦᱚᱸᱠᱚ ᱧᱟᱢ ᱟᱠᱟᱫᱼᱟ᱾ ᱟᱲᱟᱝ ᱜᱮ ᱢᱚᱱᱮ ᱨᱮᱱᱟᱜ ᱨᱚᱲ, ᱢᱚᱱ ᱜᱮ ᱵᱷᱟᱥᱟ ᱥᱮ ᱟᱨ ᱵᱷᱟᱥᱟ ᱠᱷᱚᱱ ᱜᱮ ᱥᱟᱦᱤᱛᱛᱚ ᱥᱮ ᱥᱟᱶᱦᱮᱫ᱾ ᱢᱟᱹᱱᱢᱤᱭᱟᱜ ᱢᱚᱱᱮ ᱡᱤᱣᱤ ᱨᱮᱱᱟᱜ ᱨᱚᱲ ᱞᱟᱸᱫᱟ, ᱨᱟᱜ ᱵᱷᱟᱵᱽᱱᱟ, ᱟᱹᱲᱤᱥ ᱥᱩᱠ ᱫᱩᱠᱠᱷᱚ ᱵᱚᱱ ᱥᱚᱫᱚᱨᱟ ᱵᱷᱟᱥᱟ ᱛᱮ ᱥᱮ ᱯᱟᱹᱨᱥᱤ ᱛᱮ᱾ ᱥᱟᱦᱤᱛᱛᱚ, ᱜᱟᱭᱟᱱ ᱠᱟᱹᱦᱱᱤ, ᱨᱚᱢᱚᱡᱽ ᱠᱟᱹᱦᱱᱤ ᱛᱮ ᱟᱹᱰᱤ ᱞᱮᱠᱟᱱ ᱢᱟᱹᱱᱢᱤᱭᱟᱜ ᱵᱷᱟᱥᱟ ᱵᱚᱱ ᱯᱟᱥᱱᱟᱣ ᱫᱟᱲᱮᱭᱟᱜᱼᱟ᱾ ᱵᱷᱟᱥᱟ ᱯᱟᱹᱨᱥᱤ ᱫᱚ ᱟᱹᱰᱤ ᱞᱮᱠᱟᱱ ᱢᱮᱱᱟᱜᱼᱟ, ᱦᱤᱱᱫᱤ, ᱵᱟᱝᱞᱟ, ᱤᱝᱨᱮᱡᱤ, ᱢᱩᱱᱰᱟᱨᱤ ᱟᱨ ᱥᱟᱱᱛᱟᱲᱤ᱾ ᱱᱚᱣᱟ ᱠᱚᱫᱚ ᱢᱤᱫ ᱢᱤᱫᱴᱟᱝ ᱵᱷᱟᱥᱟ ᱥᱮ ᱯᱟᱹᱨᱥᱤ ᱠᱟᱱᱟ᱾ ᱡᱷᱚᱛᱚ ᱵᱷᱟᱥᱟ ᱜᱮ ᱥᱚᱢᱟᱱ ᱢᱟᱹᱱ ᱞᱮᱠᱟᱛᱮ ᱚᱠᱟ ᱯᱟᱹᱨᱥᱤ ᱦᱚᱸ ᱵᱟᱝ ᱦᱩᱰᱤᱧ ᱢᱟᱨᱟᱝᱟ᱾ ᱢᱚᱱᱮ ᱨᱮᱭᱟᱜ ᱵᱷᱟᱵᱽ ᱵᱟᱲᱟᱭ ᱞᱟᱹᱜᱤᱫ ᱯᱟᱹᱨᱥᱤ ᱨᱮᱱᱟᱜ ᱞᱟᱹᱠᱛᱤ ᱢᱮᱱᱟᱜᱼᱟ᱾ ᱢᱚᱱᱮ ᱨᱮᱭᱟᱜ ᱵᱷᱟᱵᱽ ᱵᱮᱜᱚᱨ ᱴᱷᱤᱠ ᱥᱟᱺᱦᱤᱡ ᱵᱟᱝ ᱵᱟᱰᱟᱭᱚᱜᱼᱟ᱾ ᱢᱟᱹᱱᱢᱤᱭᱟᱜ ᱢᱚᱱᱮᱨᱮ ᱡᱮᱞᱮᱠᱟ ᱩᱭᱦᱟᱹᱨ ᱵᱷᱟᱵᱽᱱᱟ ᱵᱚᱫᱚᱞᱚᱜ ᱠᱟᱱᱟ, ᱚᱱᱠᱟᱜᱮ ᱯᱟᱹᱨᱥᱤ ᱦᱚᱸ ᱵᱚᱫᱚᱞᱚᱜ ᱠᱟᱱᱟ᱾ ᱚᱠᱟ ᱯᱟᱹᱨᱥᱤ ᱦᱚᱸ ᱢᱤᱫ ᱴᱷᱮᱱ ᱨᱤᱦᱤᱲ ᱫᱚ ᱵᱟᱝ ᱛᱟᱦᱮᱱᱟ᱾ ᱯᱟᱹᱨᱥᱤ ᱫᱚ ᱜᱟᱰᱟᱼᱢᱩᱰᱩ ᱫᱟᱜ ᱞᱮᱠᱟ ᱢᱤᱫ ᱠᱟᱹᱛᱷᱤ ᱦᱟᱥᱟ ᱠᱷᱚᱱ ᱠᱚ ᱠᱷᱟᱱ ᱟᱨ ᱢᱤᱫᱴᱟᱝ ᱠᱟᱹᱛᱷᱤ ᱫᱚᱢ ᱵᱮᱱᱟᱣ ᱜᱮᱭᱟ᱾ ᱜᱟᱰᱟ ᱞᱤᱸᱜᱤᱱ ᱞᱮᱠᱟ ᱛᱤᱱ ᱥᱮᱨᱢᱟ ᱠᱷᱚᱱ ᱪᱚᱝ ᱯᱟᱹᱨᱥᱤ ᱦᱚᱸ ᱞᱤᱸᱜᱤᱱ ᱠᱟᱱᱟ᱾ ᱜᱟᱰᱟᱼᱢᱩᱰᱩ ᱫᱟᱜ ᱞᱮᱠᱟ ᱩᱞᱟᱹᱴ ᱠᱟᱪᱷᱟᱲ ᱟᱬᱜᱚ ᱨᱟᱠᱟᱵᱼᱟ ᱡᱟᱦᱟᱸ ᱞᱮᱠᱟ, ᱚᱱᱠᱟ ᱜᱮ ᱯᱟᱹᱨᱤᱥ ᱨᱮᱱᱟᱜ ᱦᱚᱸ ᱱᱚᱣᱟ ᱫᱷᱟᱹᱨᱛᱤ ᱨᱮ ᱛᱤᱱᱟᱹᱜ ᱩᱞᱟᱹᱴ ᱠᱟᱪᱷᱟᱲ ᱰᱷᱮᱨ ᱨᱟᱠᱟᱵ ᱟᱠᱟᱱᱟ᱾ ᱫᱷᱟᱹᱨᱛᱤ ᱨᱮ ᱟᱹᱰᱤ ᱢᱚᱱᱮᱛᱮ ᱯᱮᱨᱮᱡ ᱜᱟᱰᱟ ᱫᱟᱜ ᱛᱤᱱᱟᱹᱜ ᱪᱮᱫ ᱞᱮᱠᱟ ᱢᱮᱱᱛᱮ ᱞᱤᱸᱜᱤᱱᱟ, ᱟᱭᱟᱜ ᱞᱤᱸᱜᱤ ᱥᱮᱱᱚᱜ ᱦᱚᱨ ᱵᱟᱹᱜᱤ ᱠᱟᱛᱮ ᱮᱴᱟᱜ ᱥᱮᱱᱛᱮ ᱞᱤᱸᱜᱤ ᱥᱮᱱᱚᱜᱼᱟ ᱟᱨ ᱞᱤᱸᱜᱤ ᱥᱮᱱᱚᱜ ᱦᱚᱨᱮ ᱯᱟᱱᱛᱮᱭᱟ᱾ ᱡᱟᱦᱟᱸ ᱟᱲᱮ ᱟᱞᱜᱟᱜᱼᱟ, ᱚᱱᱠᱟᱛᱮ ᱦᱚᱨᱮ ᱛᱮᱭᱟᱨᱟ ᱟᱨ ᱚᱱᱟ ᱦᱚᱨ ᱛᱮᱜᱮᱭ ᱫᱟᱹᱲᱟ᱾ ᱚᱱᱠᱟᱜᱮ ᱯᱟᱹᱨᱥᱤ ᱦᱚᱸ ᱢᱤᱫ ᱯᱟᱹᱨᱥᱤ ᱠᱷᱚᱱ ᱟᱨ ᱢᱤᱫ ᱯᱟᱹᱨᱥᱤ ᱛᱮ ᱫᱟᱹᱲᱟ ᱟᱨ ᱱᱚᱝᱠᱟ ᱠᱟᱛᱮ ᱢᱤᱫ ᱯᱟᱹᱨᱥᱤ ᱥᱟᱶ ᱟᱨ ᱢᱤᱫ ᱯᱟᱹᱨᱥᱤ ᱥᱚᱞᱚᱢ ᱞᱚᱴᱚᱢ ᱠᱟᱛᱮ ᱯᱟᱹᱨᱥᱤᱭ ᱛᱮᱭᱟᱨᱟ᱾ ᱥᱟᱱᱛᱟᱲᱤ ᱯᱟᱹᱨᱥᱤ ᱫᱚ ᱟᱵᱚ ᱠᱩᱞ ᱨᱮᱭᱟᱜ ᱟᱹᱰᱤ ᱢᱟᱨᱟᱝ ᱵᱷᱟᱥᱟ ᱠᱟᱱᱟ᱾ ᱚᱥᱴᱨᱤᱠ ᱵᱷᱟᱥᱟ ᱯᱚᱨᱤᱵᱟᱨ ᱠᱷᱚᱱ ᱥᱟᱱᱛᱟᱲᱤ ᱵᱷᱟᱥᱟ ᱫᱚ ᱦᱮᱡ ᱟᱠᱟᱱᱟ᱾ ᱚᱥᱴᱨᱤᱠ ᱯᱟᱹᱨᱥᱤ ᱜᱷᱟᱨᱚᱸᱡᱽ ᱫᱚ ᱵᱟᱨᱭᱟ ᱛᱷᱚᱠ ᱨᱮ, ᱟᱨᱡᱚ, ᱚᱱᱟᱨᱡᱚ᱾ ᱚᱱᱟᱨᱡᱚ ᱫᱚ ᱯᱮ ᱦᱟᱹᱴᱤᱧ ᱨᱮ, ᱢᱩᱱᱰᱟᱹ, ᱠᱷᱮᱨᱣᱟᱲᱤ, ᱚᱥᱴᱨᱤᱠ᱾ ᱠᱷᱮᱨᱣᱟᱞ ᱵᱷᱩᱢᱤᱡᱽ ᱫᱚ ᱟᱨᱚ ᱯᱮ ᱦᱟᱹᱴᱤᱧ ᱨᱮ, ᱢᱟᱦᱞᱤ, ᱠᱚᱨᱢᱟᱞᱤ, ᱵᱤᱨ ᱦᱚᱲ᱾ ᱥᱟᱱᱛᱟᱲᱤ ᱵᱷᱟᱥᱟ ᱯᱳᱭᱞᱳ ᱢᱮᱠᱥᱢᱩᱞ ᱧᱩᱛᱩᱢᱟᱱᱤᱡ ᱵᱷᱟᱥᱟᱵᱤᱫ ᱛᱩᱞᱟᱹ ᱡᱚᱠᱷᱟ ᱠᱟᱛᱮ ᱮ ᱧᱮᱞ ᱠᱮᱫᱟᱭ ᱫᱨᱟᱵᱤᱲ ᱢᱩᱞ ᱵᱷᱟᱥᱟ ᱠᱷᱚᱱ ᱫᱚ ᱟᱹᱰᱤ ᱜᱮ ᱵᱷᱮᱜᱟᱨᱟ᱾ ᱚᱱᱟ ᱛᱟᱭᱚᱢ ᱜᱨᱤᱭᱚᱵᱷᱟᱱ ᱥᱟᱦᱮᱵᱽ ᱥᱟᱱᱛᱟᱲ ᱵᱷᱟᱥᱟ ᱫᱚ ᱢᱩᱱᱰᱟᱹᱨᱤ ᱵᱷᱟᱥᱟ ᱜᱷᱟᱨᱚᱸᱡᱽ ᱠᱟᱱᱟ ᱢᱮᱱᱛᱮᱭ ᱪᱷᱟᱹᱴᱭᱟᱹᱨ ᱟᱠᱟᱫᱟᱭ᱾ ᱟᱨ ᱚᱱᱟ ᱛᱟᱭᱚᱢ ᱮᱴᱟᱜ ᱵᱷᱟᱥᱟᱵᱤᱫ ᱠᱚᱣᱟᱜ ᱢᱮᱱᱛᱮ ᱥᱟᱱᱛᱟᱲᱤ ᱵᱷᱟᱥᱟ ᱫᱚ ᱠᱷᱮᱨᱣᱟᱞᱤ ᱵᱷᱟᱥᱟ ᱜᱷᱟᱨᱚᱸᱡᱽ ᱦᱚᱸᱵᱚᱱ ᱧᱩᱢ ᱫᱟᱲᱮᱭᱟᱜᱼᱟ᱾ ᱥᱟᱱᱛᱟᱲᱤ ᱵᱷᱟᱥᱟ ᱫᱚ ᱥᱟᱱᱛᱟᱲ ᱡᱟᱹᱛ ᱪᱷᱟᱲᱟ ᱢᱟᱦᱞᱤ, ᱵᱤᱨ ᱦᱚᱲ ᱦᱚᱸᱠᱚ ᱨᱚᱲ ᱤᱫᱤᱭᱟ᱾ ᱢᱟᱦᱞᱤ, ᱵᱤᱨ ᱦᱚᱲ ᱟᱨ ᱠᱚᱨᱢᱟᱞᱤ ᱫᱚ ᱥᱟᱱᱛᱟᱲᱤ ᱵᱷᱟᱥᱟ ᱜᱷᱟᱨᱚᱸᱡᱽ ᱨᱮᱱ ᱦᱚᱲ ᱠᱟᱱᱟ ᱠᱚ᱾ ᱟᱨᱦᱚᱸ ᱱᱚᱣᱟ ᱥᱟᱱᱛᱟᱲᱤ ᱵᱷᱟᱥᱟ ᱫᱚ ᱢᱩᱱᱰᱟᱹᱨᱤ ᱜᱩᱴ ᱨᱮᱱᱟᱜ ᱵᱷᱟᱥᱟᱵᱷᱟᱥᱤ ᱦᱚᱲ ᱥᱚᱜᱚᱨᱟᱛ, ᱠᱷᱟᱲᱭᱟ, ᱵᱷᱩᱢᱤᱡᱽ, ᱛᱟᱱᱜᱩ ᱱᱩᱠᱩ ᱠᱚᱣᱟᱜ ᱵᱷᱟᱥᱟ ᱟᱹᱰᱤᱜᱟᱱ ᱥᱟᱱᱛᱟᱲᱤ ᱥᱟᱶ ᱢᱤᱫ ᱜᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱛᱤᱧ ᱥᱮᱴᱮᱨ ᱫᱟᱲᱮᱭᱟᱜ, ᱚᱱᱟ ᱞᱟᱹᱜᱤᱫ ᱱᱚᱣᱟ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾